ᱵᱤᱨ ᱨᱮᱭᱟᱜ ᱨᱟᱱ ᱛᱟᱲᱟᱛᱮ᱾ ᱠᱚ ᱥᱟᱱᱟᱢ ᱠᱤᱭᱟ ᱪᱟᱵᱟᱭᱟ᱾ ᱮᱱ ᱨᱮᱦᱚᱸ ᱛᱩᱣᱟᱹ ᱫᱟᱨᱮ ᱫᱚ ᱵᱟᱝ ᱵᱮᱨᱮᱫ ᱠᱟᱱ᱾ ᱛᱟᱨᱤ ᱛᱟᱱᱟ ᱛᱟᱨᱟᱱᱟ᱾ ᱛᱟᱨᱤ ᱛᱟᱜᱚᱱᱟ᱾ ᱟᱫᱚ ᱠᱷᱟᱱ ᱵᱟᱯᱫᱷᱚᱱ, ᱱᱩᱭ ᱥᱩᱱᱤᱞ ᱦᱮᱢᱵᱨᱚᱢ ᱵᱟᱹᱵᱩ ᱨᱮᱱ ᱡᱟᱱᱟᱢ ᱟᱭᱳ ᱛᱚᱣᱟ ᱫᱟᱨᱮ ᱫᱚ ᱦᱟᱸᱜ ᱠᱷᱟᱱ ᱵᱟᱹᱭ ᱵᱟᱹᱭ ᱛᱮ ᱞᱟᱸᱜᱟ ᱤᱫᱤᱜ ᱠᱟᱱᱟᱭ᱾ ᱛᱚ ᱵᱟᱹᱭ ᱵᱟᱹᱭ ᱛᱮ ᱡᱚᱠᱷᱚᱱᱮ ᱞᱟᱸᱜᱟ ᱤᱫᱤᱜ ᱠᱟᱱᱟ, ᱱᱩᱭ ᱥᱩᱱᱤᱞ ᱦᱮᱢᱵᱨᱚᱢ ᱵᱟᱹᱵᱩ ᱫᱚ ᱦᱟᱸᱜ ᱠᱷᱟᱱ ᱡᱟᱱᱟᱢ ᱟᱭᱳ ᱡᱚᱛᱚᱱ ᱡᱚᱜᱟᱣ ᱨᱮᱜᱮ ᱦᱟᱸᱜ ᱢᱮᱱᱟᱜ ᱠᱟᱫᱮᱭᱟ ᱵᱟᱵᱫᱷᱚᱱ᱾ ᱪᱮ ᱵᱟᱵᱫᱷᱚᱱ᱾ ᱛᱚ ᱡᱚᱛᱚᱱ ᱡᱚᱜᱟᱣ ᱡᱚᱜᱟᱣ ᱛᱮ ᱱᱩᱭ ᱥᱩᱱᱤᱞ ᱦᱮᱢᱵᱨᱚᱢ ᱵᱟᱹᱵᱩ ᱨᱮᱱ ᱡᱟᱱᱟᱢ ᱟᱭᱳ ᱛᱚᱣᱟ ᱫᱟᱨᱮ ᱫᱚ ᱦᱟᱸᱜ ᱠᱷᱟᱱ ᱠᱟᱛᱷᱟ ᱨᱮᱜᱮ ᱢᱮᱱᱟᱜᱼᱟ ᱡᱮ ᱡᱟᱱᱟᱢ ᱞᱮᱱᱠᱷᱟᱱ ᱢᱤᱫ ᱫᱤᱱ ᱫᱚ ᱜᱩᱡᱩᱜ ᱜᱮ ᱦᱩᱭᱩᱜᱼᱟ᱾ ᱛᱚ ᱚᱱᱠᱟ ᱜᱮ ᱱᱩᱭ ᱥᱩᱱᱤᱞ ᱦᱮᱢᱵᱨᱚᱢ ᱵᱟᱹᱵᱩ ᱨᱮᱱ ᱡᱟᱱᱟᱢ ᱟᱭᱳ ᱛᱚᱣᱟ ᱫᱟᱨᱮ ᱫᱚ ᱦᱟᱸᱜ ᱠᱷᱟᱱ ᱵᱚᱸᱜᱟ ᱫᱤᱥᱚᱢᱮ ᱢᱚᱰᱷᱟᱭᱮᱱᱟ᱾ ᱛᱚ ᱡᱚᱠᱷᱚᱱ ᱵᱚᱸᱜᱟ ᱫᱤᱥᱚᱢᱮ ᱢᱚᱰᱷᱟᱭᱮᱱᱟ, ᱩᱱ ᱚᱠᱛᱚ ᱱᱩᱭ ᱥᱩᱱᱤᱞ ᱦᱮᱢᱵᱨᱚᱢ ᱵᱟᱹᱵᱩ ᱥᱮ ᱟᱡᱨᱮᱱ ᱚᱲᱟᱜ ᱜᱚᱢᱠᱮ, ᱩᱱᱤ ᱟᱭᱳ, ᱱᱩᱠᱤᱱ ᱫᱚ ᱦᱚᱨ ᱦᱩᱞᱞᱤ ᱦᱚᱢᱚᱨ ᱦᱟᱞᱟᱝ ᱠᱤᱱ ᱮᱦᱚᱵ ᱟᱠᱟᱫᱟ ᱵᱟᱵᱩ᱾ ᱛᱚ ᱡᱚᱠᱷᱚᱱ ᱜᱮ ᱦᱚᱨ ᱦᱩᱞᱞᱤ ᱦᱚᱢᱚᱨ ᱦᱟᱞᱟᱝ ᱠᱤᱱ ᱮᱦᱚᱵ ᱟᱠᱟᱫᱟ, ᱦᱳᱭ, ᱥᱩᱨ ᱥᱩᱯᱩᱨ ᱚᱲᱟᱜ ᱠᱚᱨᱮ ᱢᱮᱱᱟᱜ ᱠᱚ ᱦᱩᱰᱤᱧ ᱵᱟ ᱢᱟᱨᱟᱝ ᱵᱟ ᱫᱟᱹᱭ ᱫᱟᱫᱟ ᱛᱟᱠᱚ ᱱᱩᱠᱤᱱᱟᱜ ᱦᱚᱨ ᱦᱩᱞᱞᱤ ᱦᱚᱢᱚᱨ ᱦᱟᱞᱟᱝ ᱟᱸᱡᱚᱢ ᱛᱮ ᱥᱟᱱᱟᱢ ᱠᱚ ᱥᱮᱴᱮᱨᱮᱱᱟ ᱵᱟᱵᱩ᱾ ᱛᱚ ᱥᱟᱱᱟᱢ ᱥᱮᱴᱮᱨ ᱠᱟᱛᱮ ᱢᱮᱛᱟ ᱠᱤᱱ ᱠᱟᱱᱟ ᱠᱚ ᱡᱮ, "ᱵᱟᱹᱵᱩ, ᱪᱮᱫᱟᱜ ᱱᱚᱝᱠᱟ ᱦᱚᱨ ᱦᱩᱞᱞᱤ ᱵᱤᱱ ᱦᱚᱢᱚᱨ ᱦᱟᱞᱟᱝᱮᱜᱼᱟ?" ᱩᱱᱤ ᱠᱤᱱ ᱢᱮᱱᱮᱜᱼᱟ ᱡᱮ, "ᱱᱚᱜᱼᱚᱭ ᱟᱹᱞᱤᱧ ᱨᱮᱱ ᱡᱟᱱᱟᱢ ᱟᱭᱳ ᱛᱚᱣᱟ ᱫᱟᱨᱮ ᱫᱚ ᱵᱚᱸᱜᱟ ᱫᱤᱥᱚᱢᱮ ᱢᱚᱰᱷᱟᱭᱮᱱᱟ, ᱛᱚ ᱪᱮᱫ ᱞᱤᱧ ᱪᱤᱠᱟᱹᱭᱟ? ᱚᱠᱟ ᱦᱚᱸ ᱩᱭᱦᱟᱹᱨ ᱛᱮ ᱵᱟᱝ ᱞᱤᱧ ᱧᱟᱢ ᱫᱟᱲᱮᱭᱟᱜ ᱠᱟᱱᱟ᱾" ᱛᱚᱠᱷᱚᱱ ᱩᱱᱨᱮ ᱡᱟᱦᱟᱸᱭ ᱠᱚ ᱥᱮᱴᱮᱨ ᱟᱠᱟᱱ ᱦᱩᱰᱤᱧ ᱵᱟ ᱢᱟᱨᱟᱝ ᱵᱟ ᱫᱟᱹᱭ ᱫᱟᱫᱟ ᱛᱟᱠᱚ ᱦᱟᱸᱜ ᱠᱷᱟᱱ ᱱᱩᱭ ᱥᱩᱱᱤᱞ ᱦᱮᱢᱵᱨᱚᱢ ᱵᱟᱹᱵᱩ ᱚᱠᱚᱭ ᱠᱟᱱ ᱫᱤᱥ ᱦᱩᱫᱤᱥ ᱠᱟᱛᱷᱟ ᱦᱟᱸᱜ ᱠᱷᱟᱱ ᱠᱚ ᱢᱮᱛᱟᱭ ᱠᱟᱱᱟ᱾ ᱢᱮᱛᱟᱭ ᱠᱟᱱᱟ ᱠᱚ, "ᱵᱟᱹᱵᱩ, ᱫᱩ, ᱟᱢ ᱫᱚ ᱟᱢᱟᱜ ᱫᱩᱠ ᱨᱮᱱᱟᱜ ᱠᱟᱛᱷᱟ ᱟᱵᱚᱨᱮᱱ ᱢᱟᱹᱡᱷᱤ ᱵᱟᱵᱟ ᱴᱷᱮᱱ ᱥᱮᱴᱮᱨ ᱢᱮ᱾" ᱛᱚᱠᱷᱟᱱ ᱱᱩᱭ ᱵᱟᱹᱵᱩ ᱦᱚᱸ ᱩᱱᱠᱩᱣᱟᱜ ᱠᱟᱛᱷᱟ ᱞᱮᱠᱟ ᱟᱸᱡᱚᱢ ᱠᱟᱛᱮ ᱟᱭᱟᱜ ᱫᱩᱠ ᱨᱮᱱᱟᱜ ᱠᱟᱛᱷᱟ ᱢᱟᱹᱡᱷᱤ ᱵᱟᱵᱟ ᱴᱷᱮᱱᱮ ᱥᱮᱴᱮᱨ ᱠᱮᱜᱼᱟ᱾ ᱟᱨ ᱢᱟᱹᱡᱷᱤ ᱵᱟᱵᱟ ᱴᱷᱮᱱ ᱪᱟᱞᱟᱣ ᱠᱟᱛᱮ ᱱᱩᱭ ᱦᱚᱨ ᱦᱩᱞᱞᱤ ᱦᱚᱢᱚᱨ ᱦᱟᱞᱟᱝᱮᱜᱼᱟᱭ ᱵᱟᱵᱟ ᱴᱷᱮᱱ᱾ ᱛᱚᱠᱷᱚᱱ ᱡᱚᱠᱷᱚᱱ ᱦᱚᱨ ᱦᱩᱞᱞᱤ ᱦᱚᱢᱚᱨ ᱦᱟᱞᱟᱝᱮᱜᱼᱟᱭ, ᱛᱚ ᱱᱩᱭ ᱜᱚᱸᱥᱟᱭᱰᱤ ᱪᱤᱛᱨᱤᱜᱷᱩᱴᱩ ᱢᱟᱹᱡᱷᱤ ᱵᱟᱵᱟ ᱦᱟᱸᱜ ᱩᱱ ᱡᱚᱠᱷᱚᱱ ᱱᱚᱝᱠᱟᱭ ᱫᱤᱞ ᱯᱷᱚᱨᱮ ᱠᱟᱱᱟ, ᱚᱱᱛᱚᱨ ᱡᱤᱣᱤ ᱱᱚᱝᱠᱟᱭ ᱞᱟᱲᱮᱡᱮᱫ ᱛᱟᱭᱟ, ᱢᱮᱛᱟᱭ ᱠᱟᱱᱟ, "ᱵᱟᱹᱵᱩ, ᱮᱭᱟ ᱟᱞᱚᱢ ᱥᱮᱢ ᱨᱟᱜᱟ, ᱟᱞᱚᱢ ᱨᱚᱫᱷᱚᱱᱟ᱾ ᱮᱭᱟ ᱵᱟᱹᱵᱩ, ᱡᱟᱱᱟᱢ ᱟᱠᱟᱱ ᱠᱷᱟᱱ ᱵᱚᱱ ᱢᱤᱫ ᱫᱤᱱ ᱫᱚ ᱜᱩᱡᱩᱜ ᱜᱮ ᱦᱩᱭᱩᱜ ᱛᱟᱵᱚᱱᱟ, ᱞᱟᱦᱟ ᱟᱨ ᱛᱟᱭᱚᱢ᱾ ᱛᱚᱠᱷᱟᱱ ᱵᱟᱹᱵᱩ, ᱚᱱᱟ ᱦᱚᱨ ᱚᱱᱟ ᱰᱟᱦᱟᱨ ᱜᱮ ᱪᱟᱞᱟᱜ ᱦᱩᱭᱩᱜ ᱛᱟᱵᱚᱱᱟ᱾" ᱱᱚᱝᱠᱟ ᱢᱮᱱ ᱠᱟᱛᱮ ᱱᱩᱭ ᱢᱟᱹᱡᱷᱤ ᱵᱟᱵᱟ ᱫᱚ ᱦᱟᱸᱜ ᱱᱩᱭ ᱥᱩᱱᱤᱞ ᱦᱮᱢᱵᱨᱚᱢ ᱵᱟᱹᱵᱩᱣᱟᱜ ᱚᱱᱛᱚᱨ ᱡᱤᱣᱤ ᱦᱟᱸᱜ ᱯᱩᱨᱟᱹᱜ ᱛᱟᱭᱟ᱾ ᱟᱨ ᱱᱚᱝᱠᱟᱱ ᱫᱤᱥ ᱦᱩᱫᱤᱥ ᱠᱟᱛᱷᱟ ᱦᱚᱸ ᱢᱮᱛᱟᱭ ᱠᱟᱱᱟ, ᱢᱮᱛᱟᱭ ᱠᱟᱱᱟ, "ᱵᱟᱹᱵᱩ, ᱫᱩ, ᱟᱢ ᱫᱚ ᱜᱚᱰᱮᱛ ᱵᱟᱵᱟ ᱴᱷᱮᱱ ᱱᱚᱣᱟ ᱠᱟᱛᱷᱟ ᱥᱮᱴᱮᱨ ᱢᱮ ᱡᱮ ᱟᱢᱟᱜ ᱪᱷᱟᱴᱠᱟ ᱨᱮ ᱥᱟᱱᱟᱢ ᱢᱚᱬᱮ ᱢᱟᱯᱟᱡᱤ ᱦᱚᱦᱚ ᱥᱮᱴᱮᱨ ᱠᱚᱢᱟ᱾" ᱟᱨ ᱢᱮᱛᱟᱭ ᱠᱟᱱᱟᱭ, "ᱵᱟᱹᱵᱩ, ᱦᱟᱸᱜ ᱞᱟᱜᱟ ᱞᱟᱵᱟᱲ ᱛᱮᱱᱟᱜ ᱫᱚ ᱦᱟᱸᱜ ᱵᱮᱥ ᱜᱮ ᱞᱟᱜᱟᱣ ᱢᱟᱭᱟ᱾" ᱛᱚᱠᱷᱟᱱ ᱢᱟᱹᱡᱷᱤ ᱵᱟᱵᱟ ᱠᱟᱛᱷᱟ ᱞᱮᱠᱟᱛᱮ ᱦᱟᱸᱜ ᱠᱷᱟᱱ ᱱᱩᱭ ᱵᱟᱹᱵᱩ ᱫᱚ ᱦᱟᱸᱜ ᱚᱱᱠᱟ ᱜᱮ ᱠᱟᱹᱢᱤ ᱠᱮᱜᱼᱟᱭ᱾ ᱜᱚᱰᱮᱛ ᱵᱟᱵᱟ ᱞᱟᱹᱭ ᱥᱮᱴᱮᱨ ᱟᱫᱮᱭᱟ ᱟᱭᱟᱜ ᱫᱩᱠ ᱨᱮᱱᱟᱜ ᱠᱟᱛᱷᱟ᱾ ᱟᱨ ᱱᱩᱭ ᱜᱚᱰᱮᱛ ᱵᱟᱵᱟ ᱫᱚ ᱱᱩᱭ ᱥᱩᱱᱤᱞ ᱦᱮᱢᱵᱨᱚᱢ ᱵᱟᱹᱵᱩᱣᱟᱜ ᱪᱷᱟᱴᱠᱟ ᱨᱮ ᱥᱟᱱᱟᱢ ᱱᱩᱠᱩ ᱢᱚᱬᱮ ᱢᱟᱯᱟᱡᱤ 16 ᱟᱱᱟ ᱵᱟᱵᱟ ᱛᱟᱠᱚ ᱦᱚᱦᱚ ᱥᱮᱴᱮᱨ ᱠᱮᱫ ᱠᱚᱣᱟ ᱵᱟᱵᱫᱷᱚᱱ᱾ ᱪᱤᱠᱟᱹᱨ ᱜᱮ ᱵᱟᱵᱫᱷᱚᱱ᱾ ᱟᱨ ᱱᱩᱭ ᱪᱤᱛᱨᱤᱜᱷᱩᱴᱩ ᱢᱟᱹᱡᱷᱤ ᱵᱟᱵᱟ ᱩᱫᱩᱜ ᱥᱤᱠᱷᱟᱹᱣ, ᱟᱹᱪᱩ ᱥᱤᱠᱷᱟᱹᱣ ᱛᱮ ᱱᱩᱠᱩ 16 ᱟᱱᱟ ᱢᱚᱬᱮ ᱢᱟᱯᱟᱡᱤ ᱵᱟᱵᱟ ᱛᱟᱠᱚ ᱫᱚ ᱱᱩᱭ ᱥᱩᱱᱤᱞ ᱦᱮᱢᱵᱨᱚᱢ ᱵᱟᱹᱵᱩ ᱴᱷᱮᱱ ᱡᱟᱱᱟᱢ ᱟᱭᱳ ᱛᱚᱣᱟ ᱫᱟᱨᱮᱭᱟᱜ ᱜᱚᱡ ᱦᱚᱲᱢᱚ ᱥᱩᱥᱟᱹᱨ ᱠᱟᱹᱢᱤ ᱨᱮᱠᱚ ᱡᱚᱲᱟᱣ ᱮᱱᱟ ᱵᱟᱵᱫᱷᱚᱱ᱾ ᱪᱤᱠᱟᱹᱨ ᱜᱮ ᱵᱟᱵᱫᱷᱚᱱ᱾ ᱛᱚᱠᱷᱟᱱ ᱤᱱᱟᱹ ᱦᱤᱞᱳᱜ ᱢᱟᱹᱡᱷᱤ ᱵᱟᱵᱟ ᱫᱤᱥ ᱦᱩᱫᱤᱥ ᱛᱮ, ᱥᱮ ᱤᱱᱟᱹ ᱦᱤᱞᱳᱜ ᱢᱟᱹᱡᱷᱤ ᱵᱟᱵᱟ ᱟᱹᱪᱩ ᱵᱟᱛᱞᱟᱣ ᱛᱮ, ᱥᱮ ᱤᱱᱟᱹ ᱦᱤᱞᱳᱜ ᱢᱟᱹᱡᱷᱤ ᱵᱟᱵᱟ ᱩᱫᱩᱜ ᱥᱤᱠᱷᱟᱹᱣ ᱛᱮ, ᱱᱩᱭ ᱥᱩᱱᱤᱞ ᱦᱮᱢᱵᱨᱚᱢ ᱵᱟᱹᱵᱩ ᱨᱮᱱ ᱡᱟᱱᱟᱢ ᱟᱭᱳ ᱛᱚᱣᱟ ᱫᱟᱨᱮᱭᱟᱜ ᱚᱱᱟ ᱜᱚᱡ ᱦᱚᱲᱢᱚ ᱥᱩᱥᱟᱹᱨ ᱠᱟᱹᱢᱤ ᱠᱚ ᱪᱤᱠᱟᱹᱨ ᱞᱮᱫ ᱛᱟᱦᱮᱸ ᱠᱟᱱᱟ ᱵᱟᱵᱫᱷᱚᱱ᱾ ᱪᱤᱠᱟᱹᱨ ᱜᱮ ᱵᱟᱵᱫᱷᱚᱱ᱾ ᱟᱨ ᱱᱩᱭ ᱢᱟᱹᱡᱷᱤ ᱵᱟᱵᱟ ᱫᱤᱥ ᱦᱩᱫᱤᱥ ᱛᱮ 5 ᱢᱟᱦᱟ ᱥᱮ 3 ᱢᱟᱦᱟ ᱨᱮ ᱛᱮᱞ ᱱᱟᱦᱟᱱ ᱠᱟᱹᱢᱤ ᱦᱚᱸᱠᱚ ᱪᱤᱠᱟᱹᱨ ᱞᱮᱫ ᱛᱟᱦᱮᱸ ᱠᱟᱱᱟ ᱵᱟᱵᱫᱷᱚᱱ᱾ ᱪᱤᱠᱟᱹᱨ ᱜᱮ ᱵᱟᱵᱫᱷᱚᱱ᱾ ᱛᱚᱠᱷᱟᱱ ᱫᱤᱱ ᱫᱚ ᱯᱟᱨᱚᱢ ᱪᱟᱞᱟᱜᱼᱟ, ᱵᱚᱪᱷᱚᱨ ᱦᱚᱸ ᱜᱚᱣᱟ ᱦᱤᱡᱩᱜᱼᱟ᱾ ᱛᱚᱠᱷᱟᱱ ᱱᱩᱭ ᱥᱩᱱᱤᱞ ᱦᱮᱢᱵᱨᱚᱢ ᱵᱟᱹᱵᱩ ᱫᱚ ᱟᱛᱳ ᱨᱮᱱ ᱜᱟᱛᱮ ᱠᱚᱲᱟ ᱠᱚ ᱥᱟᱶ ᱥᱮᱸᱫᱽᱨᱟ ᱪᱟᱞᱟᱜᱼᱟ᱾ ᱟᱨ ᱟᱡᱨᱮᱱ ᱚᱲᱟᱜ ᱜᱚᱢᱠᱮ ᱩᱱᱤ ᱟᱭᱳ ᱫᱚ ᱟᱛᱳ ᱨᱮᱱ ᱜᱟᱛᱮ ᱠᱩᱲᱤ ᱟᱭᱳ ᱛᱟᱠᱚ ᱥᱟᱶ ᱵᱤᱨ ᱯᱟᱠᱟᱲ ᱫᱩᱠᱷᱟᱹᱣ ᱠᱚ ᱪᱟᱞᱟᱜᱼᱟ᱾ ᱛᱚᱠᱷᱟᱱ ᱢᱤᱫ ᱫᱤᱱ ᱫᱚ ᱦᱟᱸᱜ ᱠᱷᱟᱱ ᱱᱩᱭ ᱥᱩᱱᱤᱞ ᱦᱮᱢᱵᱨᱚᱢ ᱵᱟᱹᱵᱩ ᱫᱚ ᱚᱸᱰᱮ ᱥᱮᱸᱫᱽᱨᱟ ᱴᱟᱺᱰᱤ ᱨᱮ ᱦᱟᱸᱜ ᱠᱷᱟᱱ ᱱᱚᱝᱠᱟ ᱠᱚ ᱨᱚᱲ ᱯᱟᱨᱚᱢ ᱜᱚᱫ ᱠᱮᱫᱮᱭᱟ ᱦᱟᱸᱜ᱾ ᱢᱮᱛᱟᱭ ᱠᱟᱱᱟ ᱠᱚ, "ᱟᱢ ᱦᱚᱛᱮᱡ ᱛᱮᱜᱮ ᱛᱤᱦᱤᱧ ᱫᱚ ᱥᱟᱹᱞ ᱥᱟᱨᱟᱢ ᱧᱟᱢ ᱠᱟᱛᱮ ᱦᱚᱸ ᱵᱟᱵᱚᱱ ᱵᱷᱤᱸᱫᱟᱹᱲ ᱫᱟᱲᱮᱭᱟᱜ ᱠᱚᱣᱟ᱾ ᱟᱢ ᱫᱚ ᱟᱹᱰᱤ ᱡᱳᱨᱮᱢ ᱚᱡᱟᱥᱛᱟ ᱟᱠᱟᱱ ᱛᱟᱵᱚᱱᱟ᱾ ᱟᱨ ᱟᱢ ᱫᱚ ᱱᱚᱜᱼᱚᱭ 12 ᱟᱨᱯᱟ ᱞᱩᱜᱽᱲᱤ ᱦᱟᱸᱜ ᱠᱟᱹᱦᱩ ᱞᱮᱠᱟ ᱦᱮᱸᱫᱮ ᱠᱟᱱ ᱛᱟᱢᱟ᱾ ᱛᱚᱠᱷᱟᱱ ᱟᱛᱳ ᱜᱟᱛᱮ ᱢᱟ ᱟᱹᱰᱤ ᱦᱚᱲ, ᱱᱩᱭ ᱢᱟ ᱮᱠᱞᱟ, ᱪᱮᱫ ᱢᱮᱱᱟ ᱩᱱᱠᱩᱣᱟᱜ ᱠᱟᱛᱷᱟ ᱨᱮ? ᱛᱚᱠᱷᱟᱱ ᱡᱟᱦᱟᱸ ᱜᱮᱠᱚ ᱢᱮᱛᱟᱫᱮ, ᱩᱱᱤ ᱫᱚ ᱚᱱᱛᱚᱨ ᱡᱤᱣᱤ ᱞᱚᱜ ᱠᱟᱱ ᱛᱟᱭ ᱨᱮᱦᱚᱸ ᱵᱟᱛᱟᱣ ᱠᱮᱜᱼᱟᱭ, ᱟᱸᱡᱚᱢ ᱠᱮᱜᱼᱟᱭ, ᱪᱮᱫ ᱜᱮ ᱵᱟᱭ ᱨᱚᱲ ᱨᱩᱣᱟᱹᱲ ᱞᱟᱜᱼᱟ᱾ ᱛᱚᱠᱷᱟᱱ ᱟᱭᱳ ᱛᱟᱠᱚ ᱦᱚᱸ ᱚᱱᱠᱟ ᱜᱮ ᱩᱱᱠᱩ ᱟᱛᱳ ᱜᱟᱛᱮ ᱠᱚ ᱚᱱᱠᱟ ᱜᱮᱠᱚ ᱢᱮᱛᱟᱭ ᱠᱟᱱᱟ᱾ ᱞᱟᱹᱭ ᱫᱟᱠᱚ, "ᱛᱮᱦᱮᱧ ᱫᱚ ᱟᱢ ᱠᱷᱟᱹᱛᱤᱨ ᱜᱮ ᱛᱮᱦᱮᱧ ᱫᱚ ᱚᱠᱟ ᱦᱚᱸ ᱵᱟᱝ ᱡᱩᱴᱟᱹᱣᱟᱫ ᱵᱚᱱᱟ᱾ ᱱᱚᱜᱼᱚᱭ ᱟᱢ ᱫᱚ ᱫᱚᱢᱮ ᱜᱮ ᱢᱚᱡᱟ ᱛᱟ ᱠᱟᱱ ᱛᱟᱵᱚᱱᱟ, ᱟᱨ 12 ᱟᱨᱯᱟ ᱞᱩᱜᱽᱲᱤ ᱦᱚᱸᱜᱼᱚᱭ ᱠᱟᱹᱦᱩ ᱞᱮᱠᱟ ᱦᱮᱸᱫᱮ ᱠᱟᱱ ᱛᱟᱢᱟ᱾" ᱛᱚᱠᱷᱟᱱ ᱱᱩᱭ ᱵᱟᱵᱟ ᱦᱚᱸ ᱥᱮᱸᱫᱽᱨᱟ ᱴᱟᱺᱰᱤ ᱠᱷᱚᱱ ᱠᱚ ᱨᱩᱣᱟᱹᱲ ᱮᱱᱟ, ᱟᱭᱳ ᱛᱟᱠᱚ ᱦᱚᱸ ᱫᱩᱠᱷᱢᱟᱹ ᱠᱷᱚᱱ ᱠᱚ ᱨᱩᱣᱟᱹᱲ ᱮᱱᱟ᱾ ᱟᱫᱚ ᱦᱟᱸᱜ ᱥᱤᱸᱜᱟᱹᱲ ᱚᱠᱛᱚ ᱟᱫᱚ ᱦᱟᱸᱜ ᱥᱟᱢᱤ ᱥᱛᱨᱤ ᱠᱤᱱ ᱜᱟᱞᱢᱟᱨᱟᱜ ᱠᱟᱱᱟ᱾ ᱩᱱᱨᱮ ᱱᱩᱭ ᱥᱩᱱᱤᱞ ᱦᱮᱢᱵᱨᱚᱢ ᱵᱟᱹᱵᱩᱭ ᱢᱮᱱᱮᱜᱼᱟ, ᱟᱨ ᱚᱲᱟᱜ ᱜᱚᱢᱠᱮ ᱢᱮᱛᱟᱭ ᱠᱟᱱᱟᱭ ᱡᱮ, "ᱮ ᱜᱳ, ᱛᱮᱦᱮᱧ ᱫᱚ ᱱᱚᱜᱼᱚ ᱱᱚᱝᱠᱟ ᱥᱮᱸᱫᱽᱨᱟ ᱴᱟᱺᱰᱤ ᱨᱮᱠᱚ ᱢᱮᱛᱟ ᱦᱟᱹᱫᱤᱧᱟ᱾" ᱟᱫᱚ ᱩᱱᱨᱮ ᱩᱱᱤ ᱟᱡᱨᱮᱱ ᱚᱲᱟᱜ ᱜᱚᱢᱠᱮ ᱦᱚᱸᱭ ᱢᱮᱱᱮᱜᱼᱟ ᱡᱮ, "ᱮ ᱜᱳ, ᱤᱧ ᱦᱚᱸ ᱱᱚᱝᱠᱟ ᱛᱮᱦᱮᱧ ᱟᱛᱳ ᱜᱟᱛᱮ ᱠᱚ ᱱᱚᱝᱠᱟ ᱫᱩᱠᱷᱢᱟᱹ ᱴᱟᱺᱰᱤ ᱨᱮ ᱱᱚᱝᱠᱟ ᱠᱚ ᱨᱚᱲ ᱯᱟᱨᱚᱢ ᱠᱤᱫᱤᱧᱟ᱾" ᱛᱚᱠᱷᱚᱱ ᱱᱩᱠᱤᱱ ᱫᱚ ᱱᱚᱣᱟ ᱠᱟᱛᱷᱟ ᱟᱹᱰᱤᱜᱟᱱ ᱚᱱᱛᱚᱨ ᱡᱤᱣᱤ ᱨᱮ ᱫᱩᱠ ᱠᱤᱱ ᱟᱹᱭᱠᱟᱹᱣ ᱠᱮᱜᱼᱟ᱾ ᱢᱮᱱᱮᱫ ᱠᱤᱱ, "ᱛᱟᱭ ᱛᱚ, ᱟᱞᱟᱝ ᱫᱚ ᱪᱮᱫ ᱱᱚᱝᱠᱟ ᱞᱟᱝ ᱠᱟᱹᱭ ᱠᱮᱫᱟ? ᱟᱞᱟᱝ ᱫᱚ ᱪᱮᱫ ᱱᱚᱝᱠᱟ ᱞᱟᱝ ᱜᱩᱱᱦᱟᱹ ᱠᱮᱫᱟ? ᱚᱱᱟᱛᱮ ᱛᱮᱦᱮᱧ ᱱᱚᱝᱠᱟᱱ ᱠᱟᱛᱷᱟ ᱠᱚ ᱨᱚᱲ ᱯᱟᱨᱚᱢ ᱠᱮᱫ ᱞᱟᱝᱟ?" ᱛᱚᱠᱷᱟᱱ ᱵᱟᱯᱫᱷᱚᱱ ᱩᱱᱨᱮ ᱱᱚᱣᱟ ᱠᱟᱛᱷᱟ ᱱᱩᱭ ᱥᱩᱱᱤᱞ ᱦᱮᱢᱵᱨᱚᱢ ᱵᱟᱹᱵᱩ ᱫᱚ ᱢᱟᱹᱡᱷᱤ ᱵᱟᱵᱟ ᱞᱩᱛᱩᱨ ᱨᱮ ᱥᱮᱴᱮᱨ ᱠᱮᱜᱼᱟᱭ ᱵᱟᱯᱫᱷᱚᱱ᱾ ᱥᱤᱠᱟᱹᱨ ᱜᱮ ᱵᱟᱯᱫᱷᱚᱱ᱾ ᱢᱮᱛᱟᱭ ᱠᱟᱱᱟᱭ, "ᱢᱟᱹᱡᱷᱤ ᱵᱟᱵᱟ,